ᱢᱟᱱᱮ ᱟᱵᱚᱣᱟᱜ ᱵᱚᱸᱜᱟ, ᱟᱵᱚᱨᱮᱱ ᱵᱚᱸᱜᱟ ᱵᱩᱨᱩ ᱡᱟᱦᱟᱸ ᱠᱟᱱᱟ ᱠᱚ, ᱩᱱᱠᱩ ᱜᱮ ᱥᱟᱱᱟᱢ ᱠᱷᱚᱡ ᱠᱚ ᱥᱚᱨᱮᱥᱟ᱾ ᱪᱮᱫᱟᱜ ᱥᱮ ᱟᱵᱚ ᱫᱚ ᱟᱹᱫᱤᱢ ᱢᱟᱹᱱᱢᱤ ᱠᱟᱱᱟ ᱵᱚ᱾ ᱟᱵᱚ ᱫᱚ ᱮᱠᱫᱚᱢ ᱟᱹᱫᱤᱢ ᱢᱟᱹᱱᱢᱤ ᱠᱟᱱᱟ ᱵᱚ᱾ ᱩᱪᱪᱚᱛᱚᱢ ᱱᱮᱭᱟᱞᱚᱭ ᱨᱮᱱ ᱡᱟᱦᱟᱸ ᱥᱩᱯᱨᱤᱢ ᱠᱳᱨᱴ ᱨᱮᱱ ᱡᱟᱦᱟᱸᱭ ᱢᱩᱠᱷᱭᱚ ᱱᱮᱭᱟᱫᱷᱤᱥ, ᱩᱱᱤ ᱦᱚᱸᱭ ᱢᱮᱱ ᱠᱟᱫᱟ ᱡᱮ इंडिया में 8% लोग ही मूल निवासी है, 8% आदिवासी ही मूल निवासी है, बाकी लोग बाहर से आए हैं। ᱢᱟᱱᱮ ᱟᱵᱚ ᱜᱮ ᱢᱩᱞ ᱱᱤᱣᱟᱥᱤ ᱠᱟᱱᱟ ᱠᱚ, ᱢᱟᱱᱮ ᱵᱷᱟᱨᱚᱛ ᱨᱮᱱ ᱫᱚ ᱢᱟᱱᱮ ᱟᱵᱚ ᱜᱮ ᱠᱟᱱᱟ ᱵᱚᱱ ᱢᱩᱞ ᱱᱤᱣᱟᱥᱤ ᱫᱚ, ᱮᱦᱚᱵ ᱠᱷᱚᱡ ᱫᱚ ᱟᱵᱚ ᱜᱮ ᱢᱮᱱᱟᱜ ᱵᱚᱱᱟ, ᱟᱨ ᱮᱴᱟᱜ ᱡᱟᱹᱛ ᱫᱚ ᱛᱟᱭᱚᱢ ᱛᱮᱠᱚ ᱦᱮᱡ ᱵᱚᱞᱚ ᱟᱠᱟᱱᱟ ᱠᱚ ᱱᱚᱰᱮ᱾ ᱛᱚ ᱡᱮᱢᱚᱱ ᱱᱚᱣᱟ ᱨᱟᱠᱷᱟ ᱵᱚᱱᱫᱷᱚᱱ ᱦᱩᱭᱱᱟ, ᱵᱤᱥᱠᱚᱨᱢᱟ ᱯᱩᱡᱟᱹ ᱦᱩᱭᱱᱟ, ᱫᱩᱨᱜᱟ ᱯᱩᱡᱟᱹ ᱦᱩᱭᱱᱟ, ᱟᱨ ᱪᱮᱫ ᱠᱚ ᱢᱮᱱᱟᱜ ᱛᱟᱠᱚᱣᱟ ᱫᱤᱠᱩᱣᱟᱜ? ᱠᱟᱞᱤ ᱯᱩᱡᱟᱹ ᱦᱩᱭᱱᱟ, ᱥᱮ ᱪᱮᱫ? ᱛᱚ ᱡᱚᱠᱷᱚᱱ ᱢᱟᱱᱮ ᱟᱵᱚ ᱜᱮ ᱢᱟᱹᱱᱢᱤ ᱠᱟᱱᱟ ᱵᱚᱱ ᱮᱦᱚᱵ ᱢᱟᱹᱱᱢᱤ, ᱛᱚ ᱟᱨ ᱱᱩᱠᱩ ᱫᱚ ᱛᱟᱭᱚᱢ ᱛᱮᱱ ᱠᱟᱱᱟ ᱠᱚ᱾ ᱤᱥᱠᱟ ᱢᱚᱛᱞᱚᱵ ᱱᱚᱣᱟ ᱟᱢ ᱟᱱᱫᱟᱡ ᱛᱮᱜᱮ, ᱤᱱᱠᱟ ᱛᱮᱜᱮ ᱟᱢ ᱟᱱᱫᱟᱡᱟ ᱞᱟᱜᱟᱣ ᱢᱮ, ᱛᱟᱨᱠ ᱥᱚᱠᱛᱤ ᱱᱚᱰᱮ ᱵᱩᱡᱷᱟᱹᱣ ᱢᱮ ᱡᱮ ᱫᱩᱨᱜᱟ ᱯᱩᱡᱟ, ᱨᱟᱠᱷᱟ ᱵᱚᱱᱫᱷᱚᱱ, ᱱᱚᱣᱟ ᱠᱚᱫᱚ ᱛᱟᱭᱚᱢ ᱛᱮ ᱦᱮᱡ ᱟᱠᱟᱱᱟ᱾ ᱟᱵᱚᱣᱟᱜ ᱜᱮ ᱱᱚᱣᱟ ᱯᱟᱹᱦᱤᱞ ᱠᱷᱚᱱᱟᱜ ᱠᱟᱱᱟ᱾ ᱡᱮᱢᱚᱱ ᱦᱩᱭᱱᱟ ᱱᱚᱣᱟ ᱮᱱᱛᱮ ᱤᱭᱟᱹ ᱡᱟᱦᱮᱨ ᱛᱷᱟᱱ, ᱢᱟᱹᱡᱷᱤ ᱛᱷᱟᱱ, ᱥᱮ ᱩᱱᱠᱩᱣᱟᱜ ᱢᱚᱱᱫᱤᱨ ᱫᱚ ᱛᱟᱭᱚᱢ ᱛᱮᱠᱚ ᱵᱮᱱᱟᱣ ᱠᱟᱫᱟ ᱥᱮ, ᱢᱚᱱᱫᱤᱨ ᱢᱚᱥᱡᱤᱫ ᱠᱚ᱾ ᱛᱚ ᱟᱵᱚᱣᱟᱜ ᱫᱚ ᱮᱦᱚᱵ ᱠᱷᱚᱡ ᱜᱮ ᱢᱮᱱᱟᱜᱼᱟ᱾ ᱟᱨ ᱱᱚᱣᱟ ᱨᱮᱱᱟᱜ ᱫᱚ ᱡᱟᱦᱟᱱ ᱤᱭᱟᱹ ᱫᱚ ᱵᱟᱹᱱᱩᱜᱼᱟ ᱵᱚᱞᱮ ᱱᱤᱱᱟᱹᱜ ᱤᱥᱣᱤ ᱠᱷᱚᱡ, ᱢᱮᱱᱠᱷᱟᱱ ᱟᱹᱰᱤ ᱥᱮᱫᱟᱭ ᱠᱷᱚᱡ ᱢᱮᱱᱟᱜᱼᱟ᱾ ᱟᱨ ᱡᱟᱦᱟᱸᱭ ᱜᱮᱢ ᱠᱩᱞᱤᱭᱮᱭᱟ, ᱥᱮᱫᱟᱭ ᱠᱷᱚᱡ ᱱᱚᱣᱟ ᱫᱚ ᱢᱮᱱᱟᱜ ᱜᱮᱭᱟ᱾ ᱦᱮᱸ, ᱟᱫᱚ ᱤᱥᱠᱟ ᱢᱚᱛᱞᱚᱵ ᱱᱚᱣᱟ ᱠᱟᱱ ᱛᱟᱵᱚᱱ ᱜᱮᱭᱟ ᱥᱟᱱᱟᱢ ᱠᱷᱚᱡ ᱞᱟᱦᱟ ᱨᱮᱱᱟᱜ, ᱟᱨ ᱛᱟᱭᱚᱢ ᱛᱮ ᱚᱱᱟ ᱠᱚᱫᱚ ᱦᱮᱡ ᱟᱠᱟᱱᱟ᱾ ᱛᱚ ᱡᱟᱦᱟᱸᱭ ᱠᱚ ᱦᱚᱲ ᱠᱚ ᱢᱮᱱᱟ ᱡᱮ, ᱡᱮᱥᱮ ᱞᱟᱦᱟ ᱛᱮᱫᱚ, ᱥᱮᱫᱟᱭ ᱫᱚ ᱟᱵᱚ ᱫᱚ ᱢᱟᱨᱟᱝ ᱵᱩᱨᱩ ᱜᱮᱵᱚᱱ ᱧᱩᱢᱮᱫ ᱛᱟᱦᱮᱸᱫ ᱡᱟᱦᱟᱱᱟᱜ ᱨᱮᱜᱮ, "ᱦᱮ ᱢᱟᱨᱟᱝ ᱵᱩᱨᱩ, ᱤᱧ ᱫᱚ ᱵᱟᱧᱪᱟᱣᱤᱧ ᱢᱮ᱾" ᱡᱮᱥᱮ ᱟᱞᱮ ᱨᱮᱱ ᱵᱩᱲᱦᱤ ᱦᱚᱲ ᱜᱮ ᱢᱤᱫ ᱫᱚᱢᱮ ᱢᱮᱱᱮᱫ ᱛᱟᱦᱮᱸᱫ ᱥᱮ, ᱥᱚᱦᱨᱟᱭ ᱥᱮ ᱛᱤᱥ ᱨᱮ ᱢᱮᱱᱮᱫ ᱛᱟᱦᱮᱱᱟ, "ᱮ ᱢᱟᱨᱟᱝ ᱵᱩᱨᱩ, ᱟᱞᱮ ᱫᱚ ᱱᱚᱝᱠᱟ ᱱᱚᱝᱠᱟ ᱵᱟᱧᱪᱟᱣ ᱞᱮᱢᱮ, ᱵᱚᱞᱮ ᱱᱚᱝᱠᱟ ᱱᱚᱝᱠᱟ ᱦᱩᱭ ᱠᱟᱱᱟ", ᱡᱟᱦᱟᱱᱟᱜ ᱜᱮ ᱵᱚᱞᱮ᱾ ᱵᱩᱲᱦᱤ ᱦᱚᱲ ᱫᱚ ᱚᱱᱟ ᱥᱮᱫᱟᱭ ᱫᱚ ᱚᱱᱟ ᱠᱚ ᱢᱮᱱᱮᱫ ᱛᱟᱦᱮᱸᱫ, ᱡᱟᱦᱟᱱᱟᱜ ᱜᱮ ᱟᱠᱚᱴ ᱨᱮᱠᱚ ᱯᱟᱲᱟᱜ ᱠᱟᱱ ᱛᱟᱦᱮᱸᱫ, ᱪᱟᱦᱮ ᱜᱟᱹᱰᱤ ᱠᱷᱚᱡ ᱧᱩᱨᱩᱜ, ᱪᱟᱦᱮ ᱠᱷᱮᱛ ᱨᱮ ᱵᱟᱝ ᱠᱟᱹᱢᱤ ᱡᱩᱛᱩᱜ ᱛᱟᱭ, ᱪᱟᱦᱮ ᱚᱲᱟᱜ ᱨᱮ ᱵᱟᱹᱲᱤᱡ ᱦᱩᱭᱩᱜ, ᱪᱟᱦᱮ ᱡᱟᱦᱟᱱᱟᱜ ᱜᱮ ᱯᱨᱚᱵᱞᱮᱢ ᱦᱩᱭᱩᱜ, ᱵᱚᱞᱮ ᱢᱟᱨᱟᱝ ᱵᱩᱨᱩ ᱠᱚ ᱧᱩᱢᱮ ᱠᱟᱱ ᱛᱟᱦᱮᱸᱫ᱾ ᱛᱚ ᱟᱨ ᱚᱱᱠᱟ ᱜᱮ ᱟᱵᱚ ᱦᱚᱸ ᱞᱟᱹᱠᱛᱤ ᱠᱟᱱᱟ᱾ ᱡᱮᱥᱮ ᱱᱤᱛ ᱡᱟᱦᱟᱸᱭ ᱠᱚ ᱢᱮᱱᱫᱟ ᱵᱚᱞᱮ ᱜᱟᱹᱰᱤ ᱨᱮ ᱡᱩᱫᱤ ᱢᱚᱡᱽ ᱛᱮᱢ ᱫᱮᱡᱚᱜ ᱠᱷᱟᱡ ᱫᱚ ᱵᱤᱥᱠᱚᱨᱢᱟ ᱧᱩᱢ ᱢᱮ᱾ ᱟᱢ ᱫᱚ ᱵᱤᱥᱠᱚᱨᱢᱟ ᱧᱩᱢ ᱨᱮᱱᱟᱜ ᱠᱳᱭ ᱫᱚᱨᱠᱟᱨ ᱵᱟᱹᱱᱩᱜ ᱛᱟᱢᱟ᱾ ᱟᱢ ᱫᱚ ᱜᱟᱹᱰᱤ ᱨᱮᱢ ᱫᱮᱡᱚᱜ ᱨᱮᱦᱚᱸ ᱜᱟᱹᱰᱤ ᱫᱮᱡᱚᱜ ᱠᱷᱚᱡ ᱢᱟᱲᱟᱝ ᱨᱮ ᱟᱢ ᱫᱚ ᱤᱭᱟᱹ ᱧᱩᱢ ᱢᱮ, ᱢᱟᱨᱟᱝ ᱵᱩᱨᱩ ᱧᱩᱢ ᱢᱮ᱾ ᱢᱟᱨᱟᱝ ᱵᱩᱨᱩ, ᱛᱤᱦᱤᱧ ᱫᱚ ᱦᱟᱱᱛᱮᱧ ᱪᱟᱞᱟᱜ ᱠᱟᱱᱟ, ᱵᱮᱥ ᱛᱮᱧ ᱪᱟᱞᱟᱜ ᱡᱮᱢᱚᱱ᱾ ᱦᱮᱸ ᱥᱮ ᱪᱮᱫ? ᱢᱟᱨᱟᱝ ᱵᱩᱨᱩ, ᱱᱚᱣᱟ ᱜᱟᱹᱰᱤᱧ ᱥᱟᱯᱷᱟᱭᱮᱫᱟ, ᱢᱟᱨᱟᱝ ᱵᱩᱨᱩ ᱧᱩᱛᱩᱢ ᱧᱩᱢᱮ ᱢᱮ᱾ ᱢᱟᱨᱟᱝ ᱵᱩᱨᱩ, ᱡᱟᱦᱮᱨ ᱮᱨᱟ, ᱮᱴᱟᱜ ᱠᱚ ᱧᱩᱢ ᱨᱮᱱᱟᱜ ᱪᱮᱫ ᱫᱚᱨᱠᱟᱨ? ᱩᱱᱤ ᱧᱩᱛᱩᱢ ᱠᱟᱛᱮ ᱡᱩᱫᱤ ᱡᱟᱦᱟᱸ ᱥᱮᱫ ᱜᱮᱢ ᱪᱟᱞᱟᱜᱼᱟ, ᱛᱚ ᱴᱷᱤᱠ ᱜᱮᱢ ᱛᱟᱦᱮᱱᱟ᱾ ᱪᱮᱫᱟᱜ ᱥᱮ ᱱᱩᱠᱩ ᱫᱚ ᱛᱟᱭᱚᱢ ᱛᱮᱱ ᱵᱚᱸᱜᱟ ᱠᱟᱱᱟ ᱠᱚ᱾ ᱢᱟᱲᱟᱝ ᱨᱮᱱ ᱵᱚᱸᱜᱟ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱵᱚᱨᱮᱱ ᱠᱟᱱ ᱜᱮᱭᱟ ᱠᱚ᱾ ᱛᱟᱭᱚᱢ ᱛᱮ ᱩᱱᱠᱩ ᱫᱚᱠᱚ ᱟᱹᱜᱩ ᱠᱟᱜ ᱠᱚᱣᱟ᱾ ᱛᱚ ᱵᱩᱡᱽ ᱠᱟᱢ, ᱱᱩᱠᱩ ᱨᱮᱱ ᱵᱟᱵᱟ ᱠᱟᱱᱟᱭ ᱩᱱᱤ ᱫᱚ᱾ ᱟᱫᱚ ᱵᱟᱵᱟᱢ ᱧᱩᱢ ᱞᱮᱠᱷᱟᱡ ᱜᱮ ᱦᱩᱭᱱᱟ, ᱱᱩᱠᱩ ᱫᱚ ᱟᱯᱱᱮ ᱟᱯ ᱠᱚ ᱧᱩᱢ ᱮᱱᱟ᱾ ᱟᱫᱚ ᱢᱤᱫᱴᱮᱱ ᱛᱟᱨᱠ ᱱᱚᱣᱟ ᱦᱩᱭᱩᱜ ᱠᱟᱱᱟ ᱡᱮ ᱱᱩᱭ ᱠᱚ ᱢᱮᱱᱟ ᱡᱮ ᱱᱚᱣᱟ ᱵᱟᱵᱚᱫ ᱛᱮᱫᱚ ᱱᱩᱭ ᱧᱩᱢᱮ ᱢᱮ, ᱦᱟᱱᱟ ᱵᱟᱵᱚᱫ ᱛᱮᱫᱚ ᱦᱟᱹᱱᱤ ᱧᱩᱢᱮ ᱢᱮ᱾ ᱡᱟᱦᱟᱸᱭ ᱪᱤᱞᱤᱭᱟᱜ ᱜᱮ ᱧᱩᱛᱩᱢ ᱧᱩᱢ ᱨᱮᱱᱟᱜ ᱵᱟᱹᱱᱩᱜᱼᱟ᱾ ᱟᱢ ᱫᱚ ᱠᱷᱟᱹᱞᱤ ᱢᱟᱨᱟᱝ ᱵᱩᱨᱩ ᱧᱩᱢᱮ ᱢᱮ, ᱵᱟᱥ ᱦᱩᱭᱱᱟ᱾ ᱜᱟᱹᱰᱤ ᱨᱮᱢ ᱫᱮᱡᱚᱜ ᱨᱮᱦᱚᱸ ᱢᱟᱨᱟᱝ ᱵᱩᱨᱩ, ᱡᱟᱦᱟᱱᱟᱜ ᱜᱮ, ᱴᱳᱴᱟᱞ ᱢᱟᱨᱟᱝ ᱵᱩᱨᱩ, ᱢᱟᱨᱟᱝ ᱵᱩᱨᱩᱢ ᱧᱩᱢ ᱞᱮᱠᱷᱟᱡ ᱜᱮ ᱦᱩᱭᱱᱟ᱾ ᱢᱟᱨᱟᱝ ᱵᱩᱨᱩᱢ ᱢᱟᱱᱟᱣ ᱞᱮᱠᱷᱟᱡ ᱜᱮ, ᱩᱱᱤᱭᱟᱜ ᱧᱩᱛᱩᱢ ᱧᱩᱢ ᱞᱮᱠᱷᱟᱡ ᱜᱮ ᱥᱟᱱᱟᱢᱟᱜ ᱠᱷᱚᱱ ᱵᱟᱧᱪᱟᱜᱼᱟ᱾ ᱱᱚᱝᱠᱟᱱ ᱠᱟᱛᱷᱟ ᱠᱟᱱᱟ᱾ ᱢᱮᱱᱠᱷᱟᱱ ᱟᱵᱚ ᱜᱟᱞᱟᱛ ᱠᱚ ᱥᱩᱪᱟᱹᱣᱮᱫ ᱵᱚᱱᱟ᱾ ᱟᱨ ᱱᱚᱝᱠᱟ ᱡᱩᱫᱤ ᱵᱚᱱ ᱠᱚᱨᱟᱣ ᱠᱮᱫᱟ, ᱪᱮᱫᱟᱜ ᱛᱚᱵᱮ ᱫᱚ ᱟᱵᱚ ᱥᱟᱱᱟᱢᱟᱜ ᱠᱷᱚᱡ ᱵᱚᱱ ᱵᱟᱧᱪᱟᱜᱼᱟ, ᱠᱷᱚᱨᱪᱟ ᱠᱷᱚᱡ ᱵᱚᱱ ᱵᱟᱧᱪᱟᱜᱼᱟ, ᱴᱟᱭᱤᱢ ᱞᱚᱥ ᱠᱷᱚᱡ ᱵᱚᱱ ᱵᱟᱧᱪᱟᱜᱼᱟ, ᱥᱟᱱᱟᱢᱟᱜ ᱠᱷᱚᱡ ᱵᱚᱱ ᱵᱟᱧᱪᱟᱜᱼᱟ, ᱟᱨ ᱟᱵᱚᱣᱟᱜ ᱥᱚᱢᱚᱭ ᱯᱟᱲᱦᱟᱣ ᱨᱮᱵᱚᱱ ᱞᱟᱜᱟᱣ ᱫᱟᱲᱮᱭᱟᱜᱼᱟ᱾ ᱞᱮᱠᱤᱱ ᱪᱮᱫᱟᱜ ᱥᱮ ᱥᱟᱱᱟᱢ ᱠᱷᱚᱱ ᱢᱮᱱ ᱡᱤᱱᱤᱥ ᱫᱚ ᱠᱟᱱᱟ ᱯᱟᱲᱦᱟᱜ᱾ ᱟᱢ ᱡᱟᱦᱟᱸ ᱛᱤᱱᱟᱹᱜ ᱜᱮ ᱦᱟᱱᱛᱮ ᱱᱟᱛᱮ ᱤᱭᱟᱹ ᱪᱟᱞᱟᱜ ᱢᱮ, ᱠᱳᱭ ᱠᱟᱢ ᱨᱮ ᱵᱟᱭ ᱮᱢ ᱛᱟᱢᱟ᱾ ᱢᱮᱱ ᱡᱤᱱᱤᱥ ᱫᱚ ᱠᱟᱱᱟ ᱯᱟᱲᱦᱟᱜ᱾ ᱢᱚᱡᱽ ᱛᱮᱢ ᱯᱟᱲᱦᱟᱜᱼᱟ ᱛᱚ ᱟᱢᱟᱜ ᱠᱟᱹᱱᱩᱱᱮᱢ ᱵᱟᱰᱟᱭ ᱧᱟᱢᱟ, ᱪᱮᱫ ᱠᱟᱱᱟ ᱵᱟᱝ ᱠᱟᱱᱟ, ᱟᱨ ᱵᱚᱦᱚᱜ ᱵᱮᱥᱤᱜ ᱛᱟᱢᱟ, ᱮᱱᱛᱮᱫ ᱵᱩᱫᱽᱫᱷᱤ ᱵᱮᱥᱤᱜ ᱛᱟᱢᱟ᱾ ᱦᱮᱸ, ᱚᱱᱟᱛᱮ ᱥᱟᱱᱟᱢ ᱠᱷᱚᱱ ᱢᱟᱨᱟᱝ ᱡᱤᱱᱤᱥ ᱫᱚ ᱠᱟᱱᱟ ᱯᱟᱲᱦᱟᱜ᱾ ᱯᱟᱲᱦᱟᱜ ᱞᱟᱹᱜᱤᱫ ᱴᱟᱭᱤᱢ ᱩᱰᱩᱠᱚᱜᱼᱟ᱾ ᱟᱨ ᱢᱤᱫᱴᱮᱱ ᱩᱫᱟᱦᱚᱨᱚᱱ ᱱᱚᱣᱟ ᱵᱚᱱ ᱮᱢ ᱫᱟᱲᱮᱭᱟᱜᱼᱟ, ᱢᱩᱥᱞᱟᱹ ᱥᱟᱱᱟᱢᱟᱜ ᱨᱮ, ᱪᱟᱦᱮ ᱜᱟᱹᱰᱤ ᱨᱮ ᱫᱮᱡᱚᱜ, ᱩᱱᱠᱩᱣᱟᱜ ᱦᱚᱸᱛᱚ ᱞᱟᱹᱴᱩ ᱞᱟᱹᱴᱩ ᱜᱟᱹᱰᱤ ᱢᱮᱱᱟᱜ ᱜᱮᱭᱟ᱾ ᱟᱵᱚᱨᱮᱱ ᱠᱚ ᱢᱮᱱᱫᱟ ᱵᱤᱥᱠᱚᱨᱢᱟ ᱯᱩᱡᱟᱹ ᱢᱟᱱᱟᱣ ᱦᱩᱭᱩᱜ ᱛᱟᱢᱟ, ᱢᱮᱱᱠᱷᱟᱱ ᱢᱩᱥᱞᱟᱹ ᱪᱮᱫ ᱠᱚ ᱪᱤᱠᱟᱹᱭᱟ? ᱜᱟᱹᱰᱤ ᱨᱮᱠᱚ ᱫᱮᱡᱚᱜ ᱮᱫᱟ, ᱭᱟ ᱟᱞᱞᱟ, ᱦᱮ ᱟᱞᱞᱟ, ᱦᱮ ᱟᱞᱞᱟ, ᱦᱟᱢ ᱣᱟᱦᱟᱸ ᱡᱟ ᱨᱟᱦᱮ ᱦᱮᱸ, ᱦᱟᱢᱠᱳ ᱨᱟᱠᱪᱷᱟ ᱠᱟᱨᱱᱟ᱾ ᱡᱟᱦᱟᱱᱟᱜ ᱜᱮ ᱚᱱᱟ ᱠᱚ ᱢᱮᱱᱟ᱾ ᱩᱱᱤ ᱫᱚ ᱵᱤᱥᱠᱚᱨᱢᱟ ᱫᱚ ᱵᱟᱭ ᱧᱩᱢᱮᱭᱟ, ᱩᱱᱤ ᱫᱚ ᱟᱞᱞᱟ ᱜᱮ ᱧᱩᱢᱮᱭᱟ᱾ ᱛᱚ ᱚᱱᱠᱟ ᱜᱮ ᱟᱢ ᱢᱟᱨᱟᱝ ᱵᱩᱨᱩᱢ ᱧᱩᱢ ᱞᱮᱠᱷᱟᱡ ᱟᱯᱱᱮᱢ ᱵᱟᱧᱪᱟᱜᱼᱟ᱾ ᱪᱮᱫᱟᱜ ᱵᱟᱢ ᱵᱟᱧᱪᱟᱜᱼᱟ? ᱢᱟᱨᱟᱝ ᱵᱩᱨᱩ ᱵᱟᱭ ᱵᱟᱧᱪᱟᱣ ᱢᱮᱭᱟ? ᱵᱟᱧᱪᱟᱣ᱾ ᱱᱩᱠᱩ ᱵᱤᱥᱠᱚᱨᱢᱟ ᱛᱤᱱᱟᱹᱜ, ᱩᱱᱠᱩ ᱨᱮᱱ ᱥᱟᱱᱟᱢ ᱠᱚ ᱞᱟᱹᱴᱩ ᱤᱭᱟᱹ ᱠᱟᱱᱟᱭ᱾ ᱢᱟᱨᱟᱝ ᱵᱩᱨᱩ ᱪᱮᱫᱟᱜ ᱵᱚᱱ ᱢᱮᱛᱟᱭᱟ? ᱚᱱᱟᱛᱮ ᱡᱟᱦᱟᱱᱟᱜ ᱮᱴᱟᱜ ᱠᱚ ᱨᱮᱱᱟᱜ ᱫᱚᱨᱠᱟᱨ ᱜᱮ ᱵᱟᱹᱱᱩᱜ ᱛᱟᱵᱚᱱᱟ ᱟᱵᱚ ᱫᱚ᱾ ᱟᱵᱚ ᱞᱟᱹᱜᱤᱫ ᱫᱚ ᱢᱟᱨᱟᱝ ᱵᱩᱨᱩ, ᱡᱟᱦᱮᱨ ᱟᱭᱳ ᱟᱨ ᱡᱟᱦᱟᱸ ᱟᱵᱚᱨᱮᱱ ᱟᱹᱫ ᱵᱚᱸᱜᱟ ᱵᱩᱨᱩ ᱠᱟᱱᱟ ᱠᱚ, ᱡᱟᱦᱟᱸ ᱡᱟᱦᱮᱨ ᱛᱷᱟᱱ, ᱢᱟᱺᱡᱷᱤ ᱛᱷᱟᱱ, ᱩᱱᱠᱩ ᱠᱟᱱᱟ᱾ ᱴᱷᱤᱠ ᱜᱮᱭᱟ, ᱦᱮᱸ, ᱱᱚᱝᱠᱟ ᱜᱮᱵᱚᱱ ᱦᱤᱡᱩᱜᱼᱟ, ᱯᱟᱨ ᱥᱟᱱᱰᱮ ᱵᱚᱱ ᱦᱤᱡᱩᱜᱼᱟ ᱟᱨ ᱵᱚᱱ ᱱᱮᱦᱚᱨᱟ᱾ ᱢᱤᱫᱴᱮᱱ ᱱᱚᱣᱟ ᱛᱮᱦᱚᱸ ᱟᱵᱚᱣᱟᱜ ᱤᱭᱟᱹ ᱦᱚᱸ ᱵᱮᱱᱟᱜᱼᱟ, ᱨᱮᱜᱩᱞᱟᱨᱤᱴᱤ ᱦᱚᱸ ᱡᱟᱦᱟᱸ ᱵᱚᱱᱟ, ᱱᱤᱭᱚᱢᱤᱛᱛᱟ ᱡᱟᱦᱟᱸ ᱢᱮᱱᱟᱜᱼᱟ, ᱚᱱᱟ ᱦᱚᱸ ᱵᱮᱱᱟᱜᱼᱟ᱾ ᱱᱤᱛ ᱡᱮᱥᱮ ᱱᱤᱛ ᱵᱚᱱ ᱯᱟᱭᱨᱟ ᱨᱮᱰᱤᱭᱮᱱᱟ, ᱩᱢ ᱨᱮᱰᱤᱭᱮᱱᱟ ᱵᱚᱱ, ᱛᱚ ᱟᱵᱚ ᱡᱟᱦᱟᱱᱟᱜ ᱟᱵᱚ ᱟᱨᱟᱢ ᱛᱮᱵᱚᱱ ᱠᱟᱹᱢᱤ ᱫᱟᱲᱮᱭᱟᱜᱼᱟ᱾ ᱟᱨ ᱥᱟᱱᱟᱢ ᱦᱚᱲ ᱡᱩᱫᱤ ᱟᱛᱳ ᱨᱮᱱ ᱵᱚ ᱱᱚᱰᱮ ᱵᱚᱱ ᱡᱟᱨᱣᱟᱜᱼᱟ, ᱛᱚ ᱢᱤᱫᱴᱮᱱ ᱡᱩᱢᱤᱫ ᱦᱚᱸ ᱟᱵᱚᱣᱟᱜ ᱥᱚᱫᱚᱨᱚᱜᱼᱟ᱾ ᱮᱴᱟᱜ ᱡᱟᱹᱛ ᱦᱚᱸᱠᱚ ᱢᱮᱱᱟ, ᱵᱟᱝ, ᱱᱩᱠᱩ ᱦᱚᱸᱠᱚ ᱢᱤᱫ ᱴᱷᱮᱱ ᱠᱚ ᱡᱟᱨᱣᱟᱜ ᱛᱟᱦᱮᱱᱟ, ᱱᱩᱠᱩ ᱦᱚᱸᱠᱚ ᱜᱟᱞᱢᱟᱨᱟᱣ ᱛᱟᱦᱮᱱᱟ ᱥᱚᱢᱟᱡᱽ ᱵᱟᱵᱚᱫ ᱛᱮ᱾ ᱱᱩᱠᱩ ᱪᱮᱛᱟᱱ ᱨᱮ ᱡᱟᱦᱟᱱᱟᱜ ᱟᱞᱵᱟᱞ ᱥᱮ ᱟᱹᱣᱲᱤ ᱜᱮ ᱨᱚᱲ ᱫᱚ ᱵᱟᱝ ᱵᱩᱜᱤᱭᱟ᱾ ᱪᱮᱫᱟᱜ ᱥᱮ ᱱᱩᱠᱩ ᱥᱟᱱᱟᱢᱟᱜ ᱠᱚ ᱨᱚᱲ ᱢᱤᱞᱟᱹᱣ ᱛᱟᱦᱮᱱᱟᱠᱚ᱾ ᱡᱩᱫᱤ ᱟᱞᱵᱟᱞ ᱡᱟᱦᱟᱱᱟᱜ ᱟᱹᱣᱲᱤ ᱵᱚᱱ ᱨᱚᱲᱟ, ᱛᱚ ᱱᱩᱠᱩ ᱟᱨᱦᱚᱸ ᱠᱚ ᱨᱚᱲ ᱢᱤᱞᱟᱹᱣ ᱠᱮᱫ ᱜᱮ, ᱟᱨ ᱢᱟᱱᱮ ᱠᱩᱱ ᱟᱵᱚ ᱪᱮᱛᱟᱱ ᱨᱮ ᱡᱟᱦᱟᱱᱟᱜ ᱠᱚ ᱟᱱᱫᱳᱞᱚᱱ ᱠᱮᱫ ᱜᱮ, ᱦᱮᱸ ᱪᱮ? ᱟᱨ ᱛᱤᱦᱤᱧ ᱱᱤᱱᱟᱹᱜ ᱵᱚᱱ ᱥᱮᱴᱮᱨ ᱟᱠᱟᱱᱟ, ᱚᱱᱟ ᱨᱮᱫᱚ ᱪᱤᱱᱛᱟᱹ ᱫᱚ ᱵᱟᱵᱚᱱ ᱵᱩᱡᱷᱟᱹᱣ ᱢᱟ᱾ ᱪᱮᱫᱟᱜ ᱥᱮ ᱥᱚᱵ ᱫᱤᱱ ᱥᱚᱵ ᱦᱚᱲ ᱵᱟᱠᱚ ᱯᱷᱩᱨᱥᱚᱛᱚᱜᱼᱟ᱾ ᱟᱵᱚ ᱛᱮᱦᱮᱧ ᱵᱚᱱ ᱥᱮᱴᱮᱨ ᱠᱟᱱ ᱠᱷᱟᱡ ᱜᱟᱯᱟ ᱫᱤᱱ ᱵᱟᱠᱚ ᱦᱤᱡᱩᱜᱼᱟ, ᱚᱠᱟ ᱦᱤᱞᱳᱜ ᱪᱚ ᱥᱟᱱᱟᱢ ᱦᱚᱲ ᱵᱚ ᱥᱮᱴᱮᱨᱚᱜ ᱜᱮᱭᱟ᱾ ᱟᱨ ᱵᱟᱦᱟ, ᱮᱨᱚᱜ, ᱦᱟᱹᱨᱭᱟᱹᱲᱤ, ᱱᱚᱣᱟ ᱠᱚᱨᱮ ᱢᱟ ᱥᱟᱱᱟᱢ ᱦᱚᱲ ᱵᱚᱱ ᱦᱤᱡᱩᱜ ᱛᱮ ᱛᱟᱦᱮᱱ ᱜᱮᱭᱟ ᱵᱚᱱ᱾ ᱛᱚ ᱱᱚᱝᱠᱟ ᱜᱮᱵᱚᱱ ᱦᱤᱡᱩᱜᱼᱟ᱾ ᱛᱚ ᱴᱷᱤᱠ ᱜᱮᱭᱟ, ᱫᱮᱞᱟ ᱢᱟ᱾